ᱡᱚᱦᱟᱨ ᱜᱮ ᱥᱟᱱᱟᱢ ᱠᱚ᱾ ᱫᱤᱞᱞᱤ ᱫᱟᱬᱟᱱ ᱨᱮᱱᱟᱜ ᱫᱚᱥᱟᱨ ᱫᱤᱱ ᱨᱮᱱᱟᱜ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱨᱮ ᱵᱮᱨᱮᱫ ᱠᱟᱛᱮ ᱜᱮ ᱛᱩᱯᱩ ᱯᱷᱟᱨᱪᱟ ᱡᱚᱢ ᱵᱟᱲᱟ ᱠᱟᱛᱮ ᱚᱰᱚᱠ ᱱᱟᱞᱮ᱾ ᱵᱷᱟᱭ ᱢᱤᱫᱴᱮᱱ ᱠᱮᱵ ᱮ ᱵᱩᱠ ᱞᱮᱫᱟ, ᱚᱱᱟ ᱛᱮᱜᱮ ᱞᱮ ᱪᱟᱞᱟᱣ ᱮᱱᱟ᱾ ᱤᱧᱟᱹᱜ ᱢᱤᱫᱴᱮᱱ ᱤᱱᱵᱤᱴ ᱨᱮᱱᱟᱜ ᱯᱨᱳᱜᱨᱟᱢ ᱛᱟᱦᱮᱸ ᱠᱟᱱ ᱛᱤᱧᱟᱹ, ᱚᱱᱟ ᱠᱷᱟᱹᱛᱤᱨ ᱛᱮᱜᱮ ᱫᱤᱞᱞᱤ ᱞᱮ ᱪᱟᱞᱟᱣ ᱞᱮᱱᱟ᱾ ᱛᱚ ᱤᱧ ᱫᱚ ᱫᱟᱬᱟᱱ ᱫᱚ ᱵᱟᱝ ᱦᱩᱭ ᱞᱮᱱ ᱛᱤᱧᱟᱹ ᱮᱱ ᱦᱤᱞᱳᱜ ᱫᱚ᱾ ᱤᱧᱟᱹᱜ ᱡᱟᱦᱟᱸ ᱨᱮ ᱪᱟᱞᱟᱣ ᱨᱮᱱᱟᱜ ᱠᱟᱛᱷᱟ ᱛᱟᱦᱮᱸ ᱠᱟᱱ ᱛᱤᱧᱟᱹ, ᱚᱸᱰᱮ ᱠᱤᱱ ᱟᱬᱜᱚ ᱦᱚᱴᱚ ᱠᱟᱹᱫᱤᱧᱟ ᱵᱷᱟᱭ ᱟᱨ ᱵᱟᱵᱟ, ᱟᱨ ᱟᱹᱠᱤᱱ ᱫᱚ ᱟᱨᱦᱚᱸ ᱤᱱᱰᱤᱭᱟ ᱜᱮᱴ ᱨᱮᱠᱤᱱ ᱦᱮᱡ ᱮᱱᱟ᱾ ᱱᱚᱰᱮ ᱠᱤᱱ ᱫᱟᱬᱟ ᱵᱟᱲᱟ ᱠᱮᱫᱟ ᱠᱟᱹᱴᱤᱡ᱾ 2023 ᱨᱮᱦᱚᱸ ᱤᱱᱵᱤᱴ ᱨᱮᱱᱟᱜ ᱯᱨᱳᱜᱨᱟᱢ ᱨᱤᱧ ᱪᱟᱞᱟᱣ ᱞᱮᱱᱟ, ᱩᱱ ᱡᱚᱠᱷᱚᱱ ᱱᱚᱰᱮ ᱠᱚ ᱫᱟᱬᱟ ᱦᱚᱪᱚ ᱞᱮᱫ ᱞᱮᱭᱟ᱾ ᱱᱤᱭᱟᱹ ᱫᱷᱟᱣ ᱫᱚ ᱫᱟᱬᱟᱱ ᱨᱮᱱᱟᱜ ᱚᱠᱛᱚ ᱵᱟᱝ ᱦᱩᱭ ᱞᱮᱱ ᱛᱤᱧᱟᱹ᱾ ᱵᱷᱟᱭ ᱟᱨ ᱵᱟᱵᱟ ᱡᱟᱦᱟᱸ ᱠᱤᱱ ᱛᱩᱞᱟᱹᱣ ᱞᱮᱫᱟ, ᱚᱱᱟ ᱠᱚᱜᱮᱧ ᱩᱫᱩᱜ ᱟᱯᱮ ᱠᱟᱱᱟ᱾ ᱱᱚᱣᱟ ᱫᱚ ᱦᱩᱭᱩᱜ ᱠᱟᱱᱟ ᱚᱱᱟ ᱨᱟᱥᱛᱟ ᱡᱟᱦᱟᱸ ᱨᱮ ᱯᱨᱚᱡᱟᱛᱚᱱᱛᱨᱚ ᱫᱤᱵᱚᱥ ᱨᱮᱱᱟᱜ ᱯᱨᱳᱜᱨᱟᱢ ᱠᱚ ᱠᱚᱨᱟᱣᱟ ᱠᱚ᱾ ᱢᱤᱫ ᱯᱟᱦᱴᱟ ᱨᱮᱫᱚ ᱢᱮᱱᱟᱜᱼᱟ ᱤᱱᱰᱤᱭᱟ ᱜᱮᱴ ᱟᱨ ᱢᱤᱫ ᱯᱟᱦᱴᱟ ᱨᱮᱫᱚ ᱢᱮᱱᱟᱜᱼᱟ ᱨᱟᱥᱴᱨᱚᱯᱚᱛᱤ ᱵᱷᱚᱵᱚᱱ᱾ ᱟᱨ ᱱᱚᱣᱟ ᱫᱚ ᱤᱱᱰᱤᱭᱟ ᱜᱮᱴ ᱴᱷᱮᱱ ᱜᱮ ᱨᱟᱥᱛᱟ ᱯᱟᱨᱚᱢ ᱞᱟᱹᱜᱤᱫ ᱛᱮ ᱞᱟᱛᱟᱨ ᱞᱟᱛᱟᱨ ᱛᱮ ᱦᱚᱨ ᱠᱚ ᱵᱮᱱᱟᱣ ᱠᱟᱫᱟ, ᱪᱮᱫᱟᱜ ᱥᱮ ᱱᱚᱰᱮ ᱫᱚ ᱵᱷᱟᱨᱚᱛ ᱨᱮᱱ ᱦᱚᱲ ᱢᱟ ᱦᱮᱸ ᱜᱮ, ᱵᱟᱦᱨᱮ ᱠᱷᱚᱱ ᱦᱚᱸ ᱦᱚᱲ ᱫᱟᱬᱟᱱ ᱠᱚ ᱦᱤᱡᱩᱜᱼᱟ, ᱚᱱᱟ ᱠᱷᱟᱹᱛᱤᱨ ᱛᱮ ᱱᱚᱝᱠᱟᱱ ᱵᱮᱵᱚᱥᱛᱷᱟ ᱠᱚ ᱠᱚᱨᱟᱣ ᱠᱟᱫᱟ ᱡᱟᱛᱮ ᱠᱚ ᱨᱟᱥᱛᱟ ᱵᱟᱝ ᱵᱷᱤᱲᱚᱜ ᱢᱟ᱾ ᱵᱟᱵᱟ ᱛᱟᱹᱠᱤᱱᱤᱧ ᱞᱟᱹᱭᱟᱫ ᱠᱤᱱ ᱛᱟᱦᱮᱸ ᱠᱟᱱᱟ ᱡᱮ ᱟᱞᱮᱭᱟᱜ 2ᱴᱟᱨ ᱢᱚᱫᱽᱫᱷᱮ ᱜᱮ ᱦᱟᱸᱰᱮ ᱯᱨᱳᱜᱨᱟᱢ ᱪᱟᱵᱟᱜ ᱛᱟᱞᱮᱭᱟ ᱟᱨ ᱯᱨᱚᱜᱚᱛᱤ ᱢᱚᱭᱫᱟᱱ ᱨᱮ ᱤᱫᱤ ᱞᱮᱭᱟ ᱠᱚ᱾ ᱚᱱᱟ ᱠᱷᱟᱹᱛᱤᱨ ᱛᱮ ᱵᱟᱵᱟ ᱛᱟᱹᱠᱤᱱ ᱦᱚᱸ 2ᱴᱟ ᱛᱮ ᱯᱨᱚᱜᱚᱛᱤ ᱢᱚᱭᱫᱟᱱ ᱠᱤᱱ ᱥᱮᱴᱮᱨ ᱞᱮᱫᱟ᱾ ᱱᱚᱣᱟ ᱯᱨᱚᱜᱚᱛᱤ ᱢᱚᱭᱫᱟᱱ ᱨᱮᱫᱚ ᱵᱳᱭ ᱢᱮᱞᱟ ᱦᱩᱭᱩᱜ ᱠᱟᱱ ᱛᱟᱦᱮᱸ ᱠᱟᱱᱟ᱾ ᱱᱮᱥᱱᱟᱞ ᱵᱩᱠ ᱴᱨᱟᱥᱴ ᱤᱱᱰᱤᱭᱟ, ᱡᱟᱦᱟᱸ ᱫᱚ ᱥᱚᱨᱴ ᱯᱷᱚᱨᱢ ᱦᱩᱭᱩᱜ ᱠᱟᱱᱟ NBT᱾ ᱟᱞᱮᱭᱟᱜ ᱯᱨᱳᱜᱨᱟᱢ ᱨᱮᱱᱟᱜ ᱛᱟᱞᱟ ᱛᱟᱞᱟᱛᱮ ᱡᱟᱦᱟᱸ ᱛᱤᱱᱟᱹᱜ ᱜᱮ ᱫᱟᱬᱟᱱ ᱦᱩᱭᱩᱜ ᱠᱟᱱ ᱛᱟᱦᱮᱸ ᱠᱟᱱᱟ ᱟᱨ ᱵᱳᱭ ᱥᱴᱚᱞ ᱠᱚ ᱧᱮᱞ ᱦᱩᱭᱩᱜ ᱠᱟᱱ ᱛᱟᱦᱮᱸ ᱠᱟᱱᱟ᱾ ᱫᱤᱞᱞᱤ ᱨᱮᱱᱟᱜ ᱱᱚᱣᱟ ᱵᱳᱭ ᱢᱮᱞᱟ ᱨᱮᱫᱚ NBT ᱨᱮᱱᱟᱜ ᱢᱤᱫᱴᱮᱱ ᱵᱩᱠ ᱥᱴᱚᱞ ᱛᱟᱦᱮᱸ ᱠᱟᱱᱟ᱾ ᱱᱚᱸᱰᱮ ᱫᱚ NBT ᱠᱷᱚᱱ ᱡᱟᱦᱟᱸ ᱱᱟᱣᱟ ᱵᱳᱭ ᱠᱚᱠᱚ ᱩᱪᱷᱟᱹᱱ ᱠᱟᱜ ᱛᱟᱦᱮᱸ ᱠᱟᱱᱟ, ᱚᱱᱟ ᱠᱚᱦᱚᱸ ᱱᱚᱸᱰᱮ ᱛᱟᱦᱮᱸ ᱠᱟᱱᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱪᱮᱫᱟᱜ ᱥᱮ NBT ᱠᱷᱚᱱᱟᱜ ᱢᱤᱫᱴᱮᱱ ᱥᱟᱱᱛᱟᱲᱤ ᱵᱳᱭ ᱩᱰᱩᱠ ᱠᱟᱱ ᱛᱟᱦᱮᱸ ᱠᱟᱱᱟ, ᱦᱩᱞᱜᱟᱹᱨᱤᱭᱟᱹ ᱨᱩᱠᱱᱤ ᱦᱟᱸᱥᱫᱟ᱾ ᱛᱚ ᱱᱚᱣᱟ ᱵᱳᱭ ᱫᱚ ᱱᱚᱰᱮ ᱥᱴᱚᱞ ᱨᱮ ᱵᱟᱝ ᱛᱟᱦᱮᱸ ᱠᱟᱱᱟ᱾ ᱟᱥᱟᱭᱮᱫ ᱟᱹᱧ ᱱᱮᱠᱥᱴ ᱵᱟᱨ ᱫᱚ ᱚᱱᱟ ᱵᱳᱭ ᱚᱸᱰᱮ ᱥᱴᱚᱞ ᱨᱮ ᱛᱟᱦᱮᱱᱟ᱾ ᱡᱟᱦᱟᱸᱭ ᱠᱚ ᱞᱟᱹᱠᱛᱤ ᱦᱩᱭᱩᱜ ᱛᱟᱯᱮᱭᱟ, ᱚᱸᱰᱮ ᱵᱳᱭ ᱢᱮᱞᱟ ᱨᱮ ᱪᱟᱞᱟᱣ ᱠᱟᱛᱮ ᱦᱚᱸ ᱵᱳᱭ ᱯᱮ ᱦᱟᱛᱟᱣ ᱫᱟᱲᱮᱭᱟᱜᱼᱟ, ᱟᱨ ᱵᱟᱝᱠᱷᱟᱱ ᱫᱚ ᱚᱱᱞᱟᱭᱤᱱ ᱛᱮ ᱮᱢᱟᱡᱚᱱ, ᱯᱷᱞᱤᱯᱠᱟᱨᱴ ᱨᱮᱦᱚᱸ ᱱᱚᱣᱟ ᱵᱳᱭ ᱱᱤᱛᱚᱜ ᱧᱟᱢᱚᱜ ᱠᱟᱱᱟ᱾ ᱦᱩᱞᱜᱟᱹᱨᱤᱭᱟᱹ ᱨᱩᱠᱱᱤ ᱦᱟᱸᱥᱫᱟ ᱱᱚᱣᱟ ᱯᱩᱛᱷᱤ ᱫᱚ ᱢᱤᱫᱴᱮᱱ ᱦᱩᱞ ᱤᱫᱤ ᱠᱟᱛᱮ ᱯᱩᱛᱷᱤ ᱠᱟᱱᱟ᱾ ᱦᱩᱞᱜᱟᱹᱨᱤᱭᱟᱹ ᱨᱩᱠᱱᱤ ᱦᱟᱸᱥᱫᱟ, ᱡᱟᱦᱟᱸᱭ ᱫᱚ ᱥᱤᱫᱩ ᱠᱟᱹᱱᱦᱩ ᱥᱟᱶᱛᱮ ᱞᱟᱹᱲᱦᱟᱹᱭ ᱨᱮ ᱥᱮᱞᱮᱫ ᱮ ᱛᱟᱦᱮᱸ ᱠᱟᱱᱟ, ᱩᱱᱤᱭᱟᱜ ᱡᱤᱭᱚᱱ ᱤᱫᱤ ᱠᱟᱛᱮ ᱚᱞ ᱟᱠᱟᱱᱟ᱾ ᱡᱟᱦᱟᱸᱭ ᱠᱚ ᱯᱟᱲᱦᱟᱣ ᱥᱟᱱᱟ ᱯᱮᱭᱟ, ᱩᱱᱠᱩ ᱫᱚ ᱚᱱᱞᱟᱭᱤᱱ ᱠᱷᱚᱱᱟᱜ ᱱᱤᱛᱚᱜ ᱦᱟᱛᱟᱣ ᱛᱟᱵᱚᱱ ᱯᱮ᱾ ᱪᱚᱱᱫᱨᱚᱡᱟᱱ ᱤᱫᱤ ᱠᱟᱛᱮ ᱡᱟᱦᱟᱸ ᱛᱤᱱᱟᱹᱜ ᱯᱟᱹᱨᱥᱤ ᱛᱮ ᱱᱤᱭᱩᱡᱽ ᱠᱚ ᱩᱰᱩᱠ ᱞᱮᱱᱟ, ᱡᱚᱛᱚ ᱜᱮ ᱱᱚᱰᱮ ᱠᱚ ᱪᱤᱴᱟᱹᱣ ᱠᱟᱜ ᱛᱟᱦᱮᱸ ᱠᱟᱱᱟ᱾ ᱥᱟᱱᱛᱟᱲᱤ ᱛᱮᱦᱚᱸ ᱤᱧ ᱱᱤᱭᱩᱡᱽ ᱠᱚ ᱠᱷᱚᱭ ᱞᱤᱫᱤᱧᱟ, ᱢᱮᱱᱠᱷᱟᱱ ᱚᱠᱟᱴᱟᱜ ᱱᱤᱭᱩᱡᱽ ᱯᱮᱯᱟᱨ ᱨᱮᱦᱚᱸ ᱥᱮ ᱯᱟᱛᱷᱟᱢ ᱠᱚᱨᱮ ᱪᱮᱫ ᱨᱮᱦᱚᱸ ᱚᱱᱠᱟ ᱱᱤᱭᱩᱡᱽ ᱵᱟᱝ ᱩᱰᱩᱠ ᱠᱟᱱ ᱛᱟᱦᱮᱸ ᱠᱟᱱᱟ, ᱚᱱᱟᱛᱮ ᱵᱟᱹᱧ ᱮᱢ ᱫᱟᱲᱮ ᱟᱠᱟᱫ ᱠᱚᱣᱟ᱾ ᱵᱳᱭ ᱢᱮᱞᱟ ᱨᱮ ᱫᱟᱬᱟ ᱫᱟᱬᱟ ᱛᱮ ᱧᱤᱫᱟᱹ 8ᱴᱟ ᱵᱟᱡᱟᱣ ᱟᱠᱟᱱ ᱛᱟᱦᱮᱸ ᱠᱟᱱᱟ, ᱚᱱᱟᱛᱮ ᱟᱨ ᱨᱮᱸᱜᱮᱡ ᱦᱚᱸ ᱨᱮᱸᱜᱮᱡ ᱠᱟᱱ ᱛᱟᱦᱮᱸ ᱠᱟᱱᱟ, ᱚᱱᱟ ᱠᱷᱟᱹᱛᱤᱨ ᱛᱮ ᱟᱞᱮ ᱫᱚ ᱨᱩᱣᱟᱹᱲ ᱞᱟᱹᱜᱤᱫ ᱛᱮᱞᱮ ᱩᱰᱩᱠ ᱮᱱᱟ᱾ ᱱᱚᱣᱟ ᱫᱚ ᱵᱟᱦᱨᱮ ᱯᱟᱦᱴᱟ ᱨᱮᱱᱟᱜ ᱪᱷᱚᱵᱤ ᱠᱟᱱᱟ᱾ ᱵᱟᱦᱨᱮ ᱚᱰᱚᱠ ᱠᱟᱛᱮ ᱟᱞᱮ ᱫᱚ ᱢᱮᱴᱨᱳ ᱨᱮ ᱫᱮᱡᱚᱜ ᱞᱟᱹᱜᱤᱫ ᱛᱮᱞᱮ ᱛᱟᱲᱟᱢ ᱠᱮᱫᱟ᱾ ᱟᱨ ᱚᱱᱟ ᱥᱩᱨ ᱨᱮᱫᱚ ᱢᱮᱴᱨᱳ ᱥᱴᱮᱥᱚᱱ ᱛᱟᱦᱮᱸ ᱠᱟᱱᱟ, ᱥᱩᱯᱨᱤᱢ ᱠᱳᱨᱴ ᱢᱮᱴᱨᱳ ᱥᱴᱮᱥᱚᱱ᱾ ᱢᱮᱴᱨᱳ ᱨᱮᱦᱚᱸ ᱤᱧ ᱫᱚ ᱱᱤᱭᱟᱹ ᱜᱮ ᱯᱷᱟᱥᱴ ᱤᱧ ᱫᱮᱡᱚᱜ ᱠᱟᱱᱟ᱾ ᱟᱨ ᱠᱳᱞᱠᱟᱛᱟ ᱨᱮᱦᱚᱸ ᱢᱮᱴᱨᱳ ᱢᱮᱱᱟᱜ ᱜᱮᱭᱟ, ᱢᱮᱱᱠᱷᱟᱱ ᱠᱳᱞᱠᱟᱛᱟ ᱨᱮᱫᱚ ᱵᱟᱹᱧ ᱫᱮᱡ ᱵᱟᱲᱟ ᱟᱠᱟᱱᱟ᱾ ᱟᱨ ᱪᱚᱴ ᱨᱮ ᱧᱮᱞ ᱯᱮ, ᱢᱮᱴᱨᱳ ᱛᱤᱸᱜᱩ ᱟᱠᱟᱱᱟ᱾ ᱱᱚᱸᱰᱮ ᱫᱚ ᱪᱚᱴ ᱪᱚᱴ ᱛᱮᱜᱮ ᱢᱮᱴᱨᱳ ᱪᱟᱞᱟᱜᱼᱟ᱾ ᱟᱨ ᱟᱫᱚᱢ ᱴᱷᱮᱱ ᱫᱚ ᱟᱱᱰᱟᱨᱜᱨᱟᱣᱩᱱᱰ ᱢᱮᱴᱨᱳ ᱦᱚᱸ ᱢᱮᱱᱟᱜᱼᱟ᱾ ᱢᱮᱴᱨᱳ ᱥᱴᱮᱥᱚᱱ ᱵᱷᱤᱛᱨᱤ ᱨᱮ ᱵᱚᱞᱚ ᱠᱟᱛᱮ ᱞᱮ ᱴᱤᱠᱤᱴ ᱠᱚᱞᱮ ᱜᱮᱫ ᱵᱟᱲᱟ ᱠᱮᱫᱟ ᱟᱨ ᱢᱮᱴᱨᱳ ᱦᱤᱡᱩᱜ ᱦᱟᱹᱵᱤᱡ ᱞᱮ ᱠᱚᱭᱚᱜ ᱠᱟᱜ ᱛᱟᱦᱮᱸ ᱠᱟᱱᱟ᱾ ᱥᱩᱯᱨᱤᱢ ᱠᱳᱨᱴ ᱢᱮᱴᱨᱳ ᱥᱴᱮᱥᱚᱱ ᱨᱮ ᱫᱮᱡ ᱮᱱᱟᱞᱮ ᱟᱨ ᱟᱞᱮ ᱞᱮ ᱟᱬᱜᱚᱭᱮᱱᱟ ᱨᱟᱢᱠᱨᱤᱥᱱᱚ ᱟᱥᱨᱚᱢ ᱢᱮᱴᱨᱳ ᱥᱴᱮᱥᱚᱱ ᱨᱮ᱾ ᱪᱮᱫᱟᱜ ᱥᱮ ᱟᱞᱮ ᱞᱮ ᱛᱟᱦᱮᱸ ᱠᱟᱱᱟ ᱯᱟᱦᱟᱲᱤᱜᱚᱸᱡᱽ ᱨᱮ᱾ ᱯᱟᱦᱟᱲᱤᱜᱚᱸᱡᱽ ᱫᱚ ᱨᱟᱢᱠᱨᱤᱥᱱᱚ ᱟᱥᱨᱚᱢ ᱢᱮᱴᱨᱳ ᱥᱴᱮᱥᱚᱱ ᱥᱩᱨ ᱨᱮ ᱠᱟᱱᱟ᱾ ᱯᱟᱦᱟᱲᱤᱜᱚᱸᱡᱽ ᱨᱮ ᱟᱞᱮ ᱫᱟᱠᱟ ᱠᱚᱞᱮ ᱡᱚᱢ ᱠᱮᱫᱟ ᱟᱨ ᱠᱟᱹᱴᱤᱡ ᱵᱟᱡᱟᱨ ᱫᱟᱬᱟᱱ ᱦᱩᱭᱱᱟ᱾ ᱧᱮᱞ ᱵᱟᱲᱟ ᱦᱩᱭᱩᱜ ᱠᱟᱱ ᱛᱟᱦᱮᱸ ᱠᱟᱱᱟ ᱪᱮᱫ ᱠᱚ ᱢᱮᱱᱟᱜᱼᱟ᱾ ᱟᱨ ᱱᱚᱰᱮ ᱢᱤᱫᱴᱮᱱ ᱤᱧ ᱡᱟᱦᱟᱸ ᱞᱩᱜᱽᱲᱤᱡ ᱠᱚᱨᱮ ᱠᱚ ᱯᱨᱤᱱᱴ ᱟᱠᱚ, ᱚᱱᱮ ᱚᱱᱟᱧ ᱧᱮᱞ ᱧᱟᱢ ᱠᱮᱫᱟ, ᱡᱟᱦᱟᱸ ᱠᱟᱴ ᱨᱮᱱᱟᱜ ᱤᱭᱟᱹ ᱠᱚ ᱵᱮᱱᱟᱣ ᱠᱟᱜᱼᱟ ᱠᱚ᱾ ᱛᱚ ᱱᱚᱣᱟ ᱫᱚ ᱠᱟᱴ ᱫᱚ ᱵᱟᱝ ᱛᱟᱦᱮᱸ ᱠᱟᱱᱟ, ᱥᱤᱥᱟ ᱨᱮᱱᱟᱜ ᱯᱨᱤᱱᱴ ᱛᱟᱦᱮᱸ ᱠᱟᱱᱟ᱾ ᱥᱤᱥᱟ ᱨᱮᱱᱟᱜ ᱛᱮᱠᱚ ᱵᱮᱱᱟᱣ ᱠᱟᱫᱟ ᱢᱮᱱ ᱫᱟᱠᱚ᱾ ᱚᱱᱟᱜᱮ ᱧᱮᱞ ᱠᱮᱫ, ᱠᱩᱞᱤ ᱠᱮᱫ ᱠᱚᱣᱟᱧ, ᱟᱫᱚ ᱠᱚ ᱢᱮᱱᱫᱟ ᱟᱹᱰᱤ ᱠᱚᱢ ᱠᱚᱢ ᱜᱮ ᱫᱟᱢ᱾ ᱠᱟᱹᱴᱤᱡ ᱠᱟᱹᱴᱤᱡᱟᱜ ᱫᱚ 20 ᱴᱟᱠᱟ ᱛᱮ ᱧᱟᱢᱚᱜ ᱠᱟᱱ ᱛᱟᱦᱮᱸ ᱠᱟᱱᱟ, ᱟᱨ ᱞᱟᱹᱴᱩᱣᱟᱜ ᱫᱚ 40 ᱴᱟᱠᱟ, 60 ᱴᱟᱠᱟ, 80 ᱴᱟᱠᱟ, ᱟᱨᱚ ᱞᱟᱹᱴᱩ ᱧᱚᱜ ᱫᱚ 120 ᱴᱟᱠᱟ, ᱚᱱᱠᱟ ᱦᱚᱸᱠᱚ ᱞᱟᱹᱭᱮᱫ ᱛᱟᱦᱮᱸ ᱠᱟᱱᱟ᱾ ᱛᱚ ᱤᱧ ᱦᱚᱸ ᱵᱟᱨᱭᱟ ᱜᱟᱱᱤᱧ ᱦᱟᱛᱟᱣ ᱠᱮᱫᱟ᱾ ᱪᱮᱫᱟᱜ ᱥᱮ ᱱᱚᱣᱟ ᱠᱚᱨᱮ ᱫᱚ ᱵᱟᱹᱧ ᱧᱮᱞ ᱵᱟᱲᱟ ᱟᱠᱟᱫᱟ ᱚᱱᱠᱟᱱᱟᱜ ᱫᱚ᱾ ᱚᱸᱰᱮᱧ ᱧᱟᱢ ᱠᱮᱫᱟ ᱡᱚᱠᱷᱚᱱ, ᱟᱫᱚᱧ ᱦᱟᱛᱟᱣ ᱠᱮᱫᱟ᱾ ᱚᱱᱟ ᱨᱮᱫᱚ ᱢᱮᱦᱮᱱᱫᱤ ᱦᱚᱸ ᱟᱸᱠᱷᱟᱣ ᱜᱟᱱᱚᱜ ᱜᱮᱭᱟ᱾ ᱫᱚᱠᱟᱱ ᱠᱚᱨᱮ ᱫᱟᱬᱟ ᱵᱟᱲᱟ ᱠᱟᱛᱮ ᱟᱫᱚ ᱟᱞᱮ ᱦᱳᱴᱮᱞ ᱛᱮᱞᱮ ᱨᱩᱣᱟᱹᱲ ᱮᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱟᱨ ᱱᱮᱠᱥᱴ ᱯᱟᱨᱴ ᱧᱮᱞ ᱞᱟᱹᱜᱤᱫ ᱛᱮ ᱛᱟᱺᱜᱤ ᱨᱮ ᱛᱟᱦᱮᱱ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾